ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱛᱮᱦᱮᱧ ᱫᱚ ᱟᱹᱰᱤ ᱫᱩᱠ ᱠᱷᱚᱵᱚᱨ ᱟᱹᱜᱩ ᱠᱟᱛᱮ ᱞᱤᱧ ᱥᱮᱴᱮᱨ ᱟᱠᱟᱱᱟ᱾ ᱫᱩᱠ ᱠᱷᱚᱵᱚᱨ ᱫᱚ ᱟᱹᱞᱤᱧ ᱵᱟᱠᱷᱨᱟ ᱫᱩᱠ ᱠᱷᱚᱵᱚᱨ, ᱦᱚᱲ ᱠᱚ ᱵᱟᱠᱷᱨᱟ ᱫᱚ ᱥᱩᱠ ᱠᱷᱚᱵᱚᱨ ᱜᱮ᱾ ᱦᱳᱭ᱾ ᱟᱫᱚ ᱫᱩᱠ ᱠᱷᱚᱵᱚᱨ ᱫᱚ ᱱᱚᱣᱟ ᱠᱟᱱᱟ, ᱢᱚᱱᱮ ᱨᱮ ᱢᱤᱢᱤᱫ ᱫᱷᱟᱣ ᱦᱤᱡᱩᱜ ᱠᱟᱱᱟ, ᱮ ᱜᱚ, ᱤᱭᱩᱴᱩᱵᱽ ᱪᱮᱱᱮᱞ ᱫᱚᱞᱟᱝ ᱵᱚᱱᱫᱟ, ᱤᱭᱩᱴᱩᱵᱽ ᱪᱮᱱᱮᱞ ᱫᱚᱞᱟᱝ ᱵᱚᱱᱫᱟ, ᱡᱟᱦᱟᱱᱟᱜ ᱠᱚᱜᱮ ᱞᱟᱝ ᱠᱟᱹᱢᱤᱭᱟ᱾ ᱱᱚᱝᱠᱟ ᱢᱚᱱᱮ ᱨᱮ ᱢᱤᱢᱤᱫᱴᱟᱝ ᱦᱤᱡᱩᱜ ᱮ ᱜᱚ, ᱠᱟᱱᱟ᱾ ᱡᱩᱫᱤ ᱞᱟᱝ ᱵᱚᱱᱫ ᱠᱷᱟᱱ, ᱦᱮᱸ, ᱟᱨ ᱡᱚᱢᱟᱜ ᱧᱩᱣᱟᱜ ᱯᱩᱨᱟᱹ ᱵᱚᱱᱫ ᱩᱛᱟᱹᱨᱚᱜ ᱛᱟᱞᱟᱝᱟ᱾ ᱵᱚᱱᱫ ᱩᱛᱟᱹᱨᱚᱜᱼᱟ᱾ ᱦᱮᱸ᱾ ᱠᱟᱹᱢᱤ ᱞᱟᱝ ᱥᱮᱱᱚᱜᱼᱟ, ᱢᱩᱡᱽᱨᱤ ᱠᱟᱹᱢᱤ, ᱱᱚᱜᱼᱚᱭ ᱡᱮ ᱨᱚᱦᱚᱭ ᱠᱟᱹᱢᱤ᱾ ᱜᱚ, 400 ᱠᱟᱛᱮ᱾ 400 ᱠᱟᱛᱮ, 500 ᱠᱟᱛᱮ ᱢᱩᱡᱽᱨᱤ, 500 ᱠᱟᱛᱮ ᱢᱩᱡᱽᱨᱤ ᱢᱮᱱ ᱫᱚ, ᱛᱚᱵᱮ ᱡᱩᱫᱤ ᱞᱟᱝ ᱠᱟᱹᱢᱤ ᱠᱮᱜᱼᱟ ᱢᱤᱫ ᱪᱟᱸᱫᱚ, ᱦᱮᱸ? ᱢᱤᱫ ᱫᱤᱱ ᱨᱮ 5000 ᱞᱟᱝ, 1000 ᱞᱟᱝ ᱠᱟᱢᱟᱣ ᱠᱮᱜᱼᱟ᱾ ᱦᱮᱸ, ᱦᱮᱸ᱾ ᱛᱚ ᱢᱤᱫ ᱪᱟᱸᱫᱚ ᱨᱮᱢᱟ 30,000 ᱦᱩᱭᱮᱱ ᱛᱟᱞᱟᱝᱟ᱾ ᱦᱮᱸ᱾ ᱢᱟᱱᱮ ᱤᱭᱩᱴᱩᱵᱽ ᱠᱷᱚᱡ ᱡᱟᱦᱟᱸ ᱛᱤᱱᱟᱹᱜ ᱯᱩᱭᱥᱟᱹ ᱵᱟᱝ ᱧᱟᱢᱚᱜ ᱠᱟᱱᱟ, ᱪᱟᱥ ᱠᱟᱹᱢᱤ ᱛᱮ, ᱱᱚᱜᱼᱚᱭ ᱡᱮ ᱵᱟᱹᱫᱽ ᱠᱟᱹᱢᱤ ᱛᱮ, ᱚᱱᱟ ᱠᱷᱚᱡ ᱵᱟᱹᱲᱛᱤ ᱯᱩᱭᱥᱟᱹ, ᱢᱤᱫ ᱪᱟᱸᱫᱚ ᱨᱮ 30,000 ᱴᱟᱠᱟ᱾ ᱢᱟᱱᱮ ᱠᱟᱛᱷᱟ, ᱱᱚᱜᱼᱚᱭ ᱱᱚᱣᱟ ᱠᱚ ᱡᱚᱠᱷᱚᱱ ᱩᱭᱦᱟᱹᱨ ᱦᱤᱡᱩᱜ ᱠᱟᱱᱟ, ᱤᱭᱩᱴᱩᱵᱽ ᱪᱮᱱᱮᱞ ᱵᱚᱱᱫ ᱥᱟᱱᱟ ᱠᱟᱱᱟ᱾ ᱫᱟᱜ ᱥᱤᱡᱤᱱ, ᱟᱨ ᱢᱤᱫᱴᱟᱝ ᱦᱩᱭᱩᱜ ᱠᱟᱱᱟ ᱥᱤᱛᱩᱝ ᱥᱤᱡᱤᱱ᱾ ᱥᱤᱛᱩᱝ ᱫᱤᱱ ᱦᱚᱸ ᱦᱩᱲᱩ ᱠᱚ ᱪᱟᱥᱮᱜᱼᱟ ᱟᱞᱮ ᱥᱮᱫ, ᱫᱟᱜ ᱫᱤᱱ ᱦᱚᱸ ᱦᱩᱲᱩ ᱠᱚ ᱪᱟᱥᱮᱜᱼᱟ᱾ ᱟᱪᱪᱷᱟ, ᱫᱟᱜ ᱫᱤᱱ ᱱᱚᱜᱼᱚᱭ ᱥᱮᱛᱟᱜ ᱨᱮ ᱠᱟᱹᱢᱤ ᱠᱚ ᱚᱰᱚᱠᱚᱜ ᱠᱟᱱᱟ, 500 ᱠᱟᱛᱮᱫ ᱠᱚ ᱢᱩᱡᱽᱨᱤᱜ ᱠᱟᱱᱟ, 450, 500, ᱚᱱᱮ ᱚᱱᱠᱟ᱾ ᱟᱪᱪᱷᱟ, ᱥᱤᱛᱩᱝ ᱫᱤᱱ ᱦᱚᱸ ᱚᱱᱠᱟ ᱜᱮ, 450, 500 ᱚᱱᱠᱟ ᱠᱚ ᱢᱩᱡᱽᱨᱤᱜ ᱠᱟᱱᱟ᱾ ᱛᱚᱵᱮ ᱫᱚ ᱵᱟᱨ ᱦᱚᱲ ᱡᱩᱫᱤ ᱵᱩᱰᱷᱟᱹ ᱵᱩᱲᱦᱤ ᱠᱤᱱ ᱠᱟᱹᱢᱤᱭᱟ ᱢᱤᱫᱴᱟᱝ ᱯᱷᱮᱢᱤᱞᱤ ᱨᱮᱱ, ᱛᱚ ᱢᱤᱫ ᱫᱤᱱ ᱨᱮᱜᱮ 1000 ᱴᱟᱠᱟ᱾ 1000 ᱴᱟᱠᱟ ᱵᱟᱝ ᱨᱮᱦᱚᱸ, 400, 400, 800 ᱢᱟ ᱛᱟᱦᱮᱱ ᱜᱮᱭᱟ᱾ 8 ᱛᱤᱨᱤ 24, ᱛᱚᱵᱮ ᱢᱟ ᱢᱤᱫ ᱫᱷᱟᱣ ᱨᱮ 24,000 ᱴᱟᱠᱟ ᱢᱤᱫ ᱪᱟᱸᱫᱚ ᱨᱮ᱾ ᱛᱚ ᱵᱟᱨ ᱪᱟᱸᱫᱚ ᱜᱟᱱ ᱢᱟ ᱠᱟᱹᱢᱤ ᱢᱟ ᱪᱟᱞᱟᱜ ᱜᱮᱭᱟ᱾ ᱪᱟᱥ ᱠᱟᱹᱢᱤ ᱦᱟᱹᱱᱤ ᱱᱟᱹᱭ ᱴᱷᱮᱡ᱾ ᱟᱜᱚ ᱯᱤᱪᱷᱞᱟᱹ ᱠᱟᱹᱢᱤ ᱢᱟ ᱦᱟᱸᱜ ᱢᱮᱱᱟᱜ ᱠᱟᱜᱼᱟ᱾ ᱵᱟᱨ ᱪᱟᱸᱫᱚ ᱵᱷᱤᱛᱤᱨ ᱨᱮ ᱩᱱᱤ ᱢᱟ 24, 24, 48,000 ᱴᱟᱠᱟᱭ ᱠᱟᱢᱟᱣ ᱦᱩᱭ ᱠᱮᱜᱼᱟ᱾ ᱢᱮᱱᱫᱚ 50,000᱾ ᱢᱟᱱᱮ ᱢᱤᱫ ᱥᱮᱨᱢᱟ ᱨᱮᱱᱟᱜ ᱮ ᱠᱟᱢᱟᱣ ᱦᱩᱭ ᱠᱮᱜᱼᱟ᱾ ᱚᱱᱮ ᱚᱱᱟ ᱠᱚ ᱧᱮᱞᱛᱮ ᱢᱚᱱᱮ ᱢᱚᱱᱮᱛᱮ ᱱᱚᱝᱠᱟ ᱦᱚᱸ ᱩᱭᱦᱟᱹᱨ ᱦᱤᱡᱩᱜ ᱠᱟᱱᱟ ᱢᱚᱱᱮ ᱨᱮ, ᱡᱮ ᱪᱟᱥ ᱠᱟᱹᱢᱤ ᱜᱮ ᱥᱮᱱ ᱦᱩᱭᱩᱜᱼᱟ, ᱤᱭᱩᱴᱩᱵᱽ ᱫᱩᱱᱤᱭᱟᱹ ᱠᱷᱚᱡ ᱫᱚ ᱪᱟᱞᱟᱣ ᱦᱩᱭᱩᱜᱼᱟ᱾ ᱟᱯᱮ ᱛᱮᱦᱮᱧᱟᱜ ᱵᱷᱤᱰᱤᱭᱳ ᱨᱮᱫᱚ ᱠᱟᱹᱴᱤᱡ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ, ᱥᱟᱹᱨᱤᱜᱮ ᱡᱩᱫᱤ ᱪᱟᱥ ᱠᱟᱹᱢᱤ ᱞᱤᱧ ᱥᱮᱱᱚᱜᱼᱟ, ᱤᱭᱩᱴᱩᱵᱽ ᱞᱤᱧ ᱵᱚᱱᱫᱟ, ᱛᱚᱵᱮ ᱟᱯᱮ ᱴᱷᱤᱠ ᱴᱷᱟᱠ ᱜᱮᱯᱮ ᱵᱩᱡᱷᱟᱹᱣᱟ ᱛᱚ? ᱴᱷᱤᱠ ᱴᱷᱟᱠ ᱱᱚᱜᱼᱚᱭ ᱡᱮ ᱮᱱᱴᱟᱨᱴᱮᱱᱢᱮᱱᱴ ᱠᱚ ᱡᱟᱦᱟᱸ ᱦᱩᱭᱩᱜ ᱠᱟᱱᱟ, ᱠᱚᱢᱮᱰᱤ ᱠᱚᱞᱤᱧ ᱟᱲᱟᱜᱮᱜᱼᱟ ᱡᱟᱦᱟᱸ, ᱚᱱᱟ ᱠᱚ ᱴᱷᱤᱠ ᱫᱷᱟᱨᱟ ᱯᱮ ᱵᱩᱡᱷᱟᱹᱣᱮᱜᱼᱟ ᱛᱚ? ᱴᱷᱤᱠ ᱫᱷᱟᱨᱟ ᱡᱩᱫᱤ ᱯᱮ ᱵᱩᱡᱷᱟᱹᱣᱮᱜᱼᱟ, ᱴᱷᱤᱠ ᱱᱚᱞᱮᱡᱮᱵᱚᱞ ᱵᱷᱤᱰᱤᱭᱳ ᱠᱚᱯᱮ ᱧᱟᱢᱮᱜᱼᱟ ᱟᱨ ᱵᱟᱝ ᱠᱤᱪᱷᱩ ᱮᱱᱴᱟᱨᱴᱮᱱᱢᱮᱱᱴ ᱵᱷᱤᱰᱤᱭᱳ ᱠᱚᱯᱮ ᱧᱟᱢᱮᱜᱼᱟ, ᱛᱚᱵᱮ ᱫᱚ ᱴᱷᱤᱠ ᱜᱮᱭᱟ ᱢᱤᱫ ᱥᱮᱱᱛᱮ ᱪᱟᱹᱞᱩ ᱞᱮᱠᱷᱟᱱ᱾ ᱟᱨ ᱡᱩᱫᱤ ᱚᱱᱟ ᱠᱚ ᱵᱟᱯᱮ ᱵᱩᱡᱷᱟᱹᱣᱮᱜᱼᱟ, ᱚᱱᱠᱟ ᱵᱟᱯᱮ ᱵᱩᱡᱷᱟᱹᱣᱮᱜᱼᱟ, ᱯᱷᱟᱞᱛᱩ ᱵᱷᱤᱰᱤᱭᱳ ᱞᱮᱠᱟ ᱯᱮ ᱵᱩᱡᱷᱟᱹᱣᱮᱜᱼᱟ, ᱛᱚᱵᱮ ᱫᱚ ᱵᱚᱱᱫ ᱠᱟᱛᱮ ᱪᱟᱥ ᱠᱟᱹᱢᱤ ᱥᱮᱱ ᱦᱩᱭᱩᱜᱼᱟ ᱥᱮ ᱪᱮᱫ? ᱦᱳᱭ᱾ ᱟᱨ ᱚᱱᱠᱟ ᱢᱟ ᱟᱹᱰᱤᱜᱟᱱ ᱤᱭᱩᱴᱩᱵᱟᱨ ᱠᱚ ᱩᱰᱩᱠᱚᱜ ᱠᱟᱱᱟ, ᱪᱮᱱᱮᱞ ᱠᱚ ᱵᱟᱭ ᱨᱟᱱᱤᱝᱚᱜ ᱠᱟᱱᱟ, ᱞᱟᱥᱴ ᱨᱮᱠᱚ ᱵᱚᱱᱫᱮᱜᱼᱟ, ᱮᱴᱟᱜ ᱠᱟᱹᱢᱤ ᱠᱚ ᱧᱮᱞᱮᱜᱼᱟ᱾ ᱦᱳᱭ᱾ ᱟᱫᱚ ᱠᱟᱛᱷᱟ ᱫᱚ ᱱᱚᱣᱟ ᱠᱟᱱᱟ, ᱱᱚᱣᱟ ᱠᱷᱟᱹᱛᱤᱨ ᱵᱚᱱᱫ ᱵᱟᱠᱷᱨᱟ ᱵᱟᱹᱲᱛᱤ ᱢᱚᱱᱮ ᱫᱚ ᱦᱤᱡᱩᱜ ᱠᱟᱱᱟ, ᱢᱟᱱᱮ ᱢᱤᱫᱴᱮᱱ ᱵᱷᱤᱰᱤᱭᱳ ᱯᱚᱨᱤᱥᱨᱚᱢ ᱠᱟᱛᱮᱫ ᱢᱤᱫ ᱫᱤᱱ ᱥᱟᱨᱟ ᱯᱚᱨᱤᱥᱨᱚᱢ ᱠᱟᱛᱮᱫ ᱵᱮᱱᱟᱣ ᱦᱩᱭᱩᱜ ᱠᱟᱱᱟ, ᱢᱮᱱᱠᱷᱟᱱ ᱢᱩᱪᱟᱹᱫ ᱨᱮ ᱵᱷᱤᱭᱩᱡᱽ ᱵᱟᱠᱚ ᱦᱤᱡᱩᱜ ᱠᱟᱱᱟ᱾ ᱚᱱᱟ ᱦᱩᱭᱩᱜ ᱠᱟᱱᱟ ᱯᱨᱚᱵᱞᱮᱢ᱾ ᱟᱪᱪᱷᱟ, ᱱᱩᱠᱩ ᱡᱮ ᱥᱟᱵᱥᱠᱨᱟᱭᱵᱟᱨ ᱡᱟᱦᱟᱸ ᱛᱤᱱᱟᱹᱜ ᱜᱮᱠᱚ ᱦᱮᱡ ᱟᱠᱟᱱᱟ, ᱩᱱᱠᱩ ᱢᱟ ᱡᱷᱚᱛᱚ ᱵᱷᱤᱰᱤᱭᱳ ᱧᱮᱞ ᱧᱮᱞ ᱛᱮ ᱦᱟᱸᱜ ᱠᱚ ᱦᱮᱡ ᱟᱠᱟᱱᱟ᱾ ᱦᱳᱭ, ᱦᱳᱭ᱾ ᱡᱷᱚᱛᱚ ᱵᱷᱤᱰᱤᱭᱳ ᱵᱟᱠᱚ ᱧᱮᱞ ᱠᱟᱜ ᱨᱮᱦᱚᱸ, ᱡᱟᱦᱟᱸ ᱵᱷᱤᱰᱤᱭᱳ ᱠᱚ ᱠᱩᱥᱤ ᱠᱟᱣᱟᱜᱼᱟ ᱠᱚ ᱧᱮᱞ ᱠᱟᱜᱼᱟ᱾ ᱟᱪᱪᱷᱟ, ᱩᱱᱠᱩ ᱴᱷᱮᱱ ᱵᱷᱤᱰᱤᱭᱳ ᱥᱮᱴᱮᱨᱚᱜ ᱠᱟᱱᱟ ᱥᱮ ᱵᱟᱝᱟ, ᱚᱱᱟ ᱵᱟᱹᱞᱤᱧ ᱵᱟᱰᱟᱭ ᱫᱟᱲᱮᱭᱟᱜ ᱠᱟᱱᱟ᱾ ᱟᱪᱪᱷᱟ, ᱟᱹᱞᱤᱧᱟᱜ ᱪᱮᱱᱮᱞ ᱨᱮ 2 ᱞᱟᱠᱷ ᱪᱮᱛᱟᱱ ᱨᱮ ᱥᱟᱵᱥᱠᱨᱟᱭᱵᱟᱨ ᱢᱮᱱᱟᱜ ᱠᱚᱣᱟ, ᱢᱮᱱᱠᱷᱟᱱ ᱵᱷᱤᱭᱩᱡᱽ ᱚᱱᱠᱟ ᱵᱟᱝ ᱪᱟᱞᱟᱜ ᱠᱟᱱᱟ᱾ ᱵᱷᱤᱰᱤᱭᱳ ᱡᱚᱠᱷᱚᱱ ᱢᱤᱫᱴᱮᱱ ᱟᱲᱟᱜᱚᱜ ᱠᱟᱱᱟ, ᱪᱟᱞᱟᱜ ᱠᱟᱱᱟ ᱛᱤᱱᱟᱹᱜ ᱜᱚ? 5000, 5000, 10,000, 20,000, ᱤᱱᱠᱟᱹ ᱪᱟᱞᱟᱜ ᱠᱟᱱᱟ, ᱵᱟᱹᱭ ᱵᱟᱹᱭ ᱛᱮ ᱪᱟᱞᱟᱜ ᱠᱟᱱᱟ᱾ ᱚᱠᱟ ᱠᱚ ᱵᱷᱤᱰᱤᱭᱳ ᱛᱟᱨ ᱤᱱᱟᱹ ᱢᱤᱫ ᱪᱟᱸᱫᱚ ᱜᱟᱱ ᱨᱮ 1 ᱞᱟᱠᱷ ᱜᱟᱱᱮ ᱥᱮᱴᱮᱨ ᱠᱷᱟᱱᱮ ᱥᱮᱴᱮᱨᱮᱜᱼᱟᱭ, ᱵᱟᱠᱷᱟᱡ ᱵᱟᱭ ᱥᱮᱴᱮᱨᱟ᱾ ᱢᱮᱱᱠᱷᱟᱱ 2 ᱞᱟᱠᱷ ᱫᱷᱟᱹᱵᱤᱡ ᱥᱮᱴᱮᱨᱚᱜ ᱫᱚ ᱢᱩᱥᱠᱤᱞ ᱩᱛᱟᱹᱨᱚᱜ ᱠᱟᱱᱟ᱾ ᱛᱚ ᱥᱟᱵᱥᱠᱨᱟᱭᱵᱟᱨ ᱦᱤᱥᱟᱹᱵ ᱛᱮ ᱢᱤᱫᱴᱟᱝ ᱵᱷᱤᱰᱤᱭᱳ ᱟᱲᱟᱜ ᱮᱱ ᱢᱟᱱᱮ 2 ᱞᱟᱠᱷ ᱦᱚᱲ ᱴᱷᱮᱡ ᱢᱟ ᱥᱮᱴᱮᱨᱚᱜ ᱠᱟᱱ ᱜᱮᱭᱟ ᱯᱟᱞᱮ ᱦᱟᱸᱜ ᱱᱳᱴᱤᱯᱷᱤᱠᱮᱥᱚᱱ᱾ ᱛᱚ ᱩᱱᱠᱩ ᱢᱟ ᱧᱮᱞ ᱠᱟᱛᱷᱟ, ᱛᱚ ᱚᱠᱛᱚ ᱵᱟᱠᱚ ᱧᱟᱢᱮᱫ ᱠᱷᱟᱹᱛᱤᱨ ᱵᱟᱠᱚ ᱧᱮᱞᱮᱜᱼᱟ, ᱥᱮ ᱩᱱᱠᱩ ᱫᱚ ᱫᱟᱭᱟ ᱫᱩᱞᱟᱹᱲ ᱛᱮᱠᱚ ᱥᱟᱵᱥᱠᱨᱟᱭᱤᱵ ᱠᱟᱜᱼᱟ, ᱵᱷᱤᱰᱤᱭᱳ ᱫᱚ ᱵᱟᱠᱚ ᱧᱮᱞᱮᱜᱼᱟ, ᱫᱟᱭᱟ ᱛᱮᱠᱚ ᱥᱟᱵᱥᱠᱨᱟᱭᱤᱵ ᱠᱟᱜᱼᱟ᱾ ᱚᱱᱟ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱟᱹᱰᱤᱜᱟᱱ ᱤᱭᱩᱴᱩᱵᱟᱨ ᱢᱮᱱᱟᱜ ᱠᱚᱣᱟ, ᱡᱟᱦᱟᱸ ᱞᱮᱠᱟ ᱢᱤᱫᱴᱟᱝ ᱦᱚᱲᱟᱜ ᱠᱟᱛᱷᱟ ᱵᱚᱱ ᱞᱟᱹᱭᱟ, ᱢᱚᱱᱳᱡᱽ ᱫᱮ, ᱦᱤᱱᱫᱤ ᱪᱮᱱᱮᱞ ᱛᱟᱭ, ᱩᱱᱤ ᱨᱮᱱ ᱥᱟᱵᱥᱠᱨᱟᱭᱵᱟᱨ 46 ᱞᱟᱠᱷ ᱪᱮᱛᱟᱱ ᱨᱮ ᱦᱮᱱᱟᱜ ᱠᱚᱣᱟ, 46 ᱞᱟᱠᱷ ᱯᱞᱟᱥ᱾ ᱟᱡᱟᱜ ᱵᱷᱤᱰᱤᱭᱳ ᱡᱟᱦᱟᱸ ᱛᱤᱥ ᱜᱮ ᱟᱲᱟᱜᱮᱜᱼᱟᱭ, 1 ᱞᱟᱠᱷ, 2 ᱞᱟᱠᱷ, 3 ᱞᱟᱠᱷ, ᱮᱱᱮ ᱤᱱᱠᱟᱹ ᱠᱚ ᱧᱮᱞ ᱛᱟᱭᱟ᱾ ᱵᱟᱹᱭ ᱵᱟᱹᱭ ᱛᱮᱠᱚ ᱧᱮᱞ ᱤᱫᱤᱭᱟ, ᱢᱤᱫ ᱥᱮᱨᱢᱟ ᱫᱚ ᱵᱟᱝᱟ, ᱢᱤᱫ ᱪᱟᱸᱫᱚ ᱨᱮᱦᱚᱸ 46 ᱞᱟᱠᱷ ᱫᱚ ᱵᱟᱠᱚ ᱥᱮᱴᱮᱨᱟ, 5 ᱞᱟᱠᱷ ᱠᱚᱨᱮ ᱜᱮ ᱟᱴᱠᱟᱜᱼᱟ᱾ ᱛᱚ ᱚᱱᱮ ᱚᱱᱠᱟ ᱠᱟᱛᱷᱟ, ᱩᱱᱠᱩ ᱢᱟ ᱦᱤᱱᱫᱤ ᱛᱮᱠᱚ ᱵᱮᱱᱟᱣᱮᱫᱼᱟ, ᱢᱮᱱᱫᱚ ᱚᱞ ᱤᱱᱰᱤᱭᱟ ᱞᱮᱵᱮᱞ ᱨᱮ ᱟᱠᱚᱣᱟᱜ ᱵᱷᱤᱰᱤᱭᱳ ᱠᱚ ᱧᱮᱞᱮᱫᱼᱟ᱾ ᱟᱵᱚ ᱫᱚ ᱦᱟᱸᱜ ᱜᱚᱴᱟ ᱫᱚ ᱵᱟᱠᱚ ᱧᱮᱞᱮᱫᱼᱟ, ᱟᱵᱚ ᱫᱚ ᱥᱟᱱᱛᱟᱲ ᱡᱟᱦᱟᱸ ᱠᱚᱨᱮ ᱢᱮᱱᱟᱜ ᱵᱚᱱᱟ, ᱩᱲᱤᱥᱥᱟ ᱨᱮ ᱠᱤᱪᱷᱩ, ᱵᱮᱝᱜᱚᱞ ᱨᱮ ᱠᱤᱪᱷᱩ, ᱡᱷᱟᱲᱠᱷᱚᱸᱰ ᱨᱮ ᱠᱤᱪᱷᱩ, ᱟᱨ ᱱᱮᱯᱟᱞ ᱥᱮᱫ ᱨᱮ ᱠᱤᱪᱷᱩ, ᱵᱟᱝᱞᱟᱫᱮᱥ ᱥᱮᱫ ᱨᱮ ᱠᱤᱪᱷᱩ, ᱠᱚᱢ ᱠᱚᱢ ᱡᱟᱦᱟᱸ ᱠᱚᱨᱮ ᱜᱮ ᱦᱟᱸᱜ, ᱟᱥᱟᱢ ᱥᱮᱫ ᱨᱮ, ᱱᱚᱜᱼᱚᱭ ᱱᱚᱣᱟ ᱠᱚᱨᱮ ᱡᱟᱦᱟᱸ ᱠᱚᱨᱮ ᱜᱮ ᱦᱟᱸᱜ ᱢᱮᱱᱟᱜ ᱠᱟᱜ ᱠᱚᱣᱟ, ᱩᱱᱠᱩ ᱠᱚᱠᱚ ᱧᱮᱞ ᱵᱟᱲᱟᱭᱮᱫ ᱛᱟᱵᱚᱱᱟ᱾ ᱦᱳᱭ᱾ ᱟᱫᱚ ᱠᱟᱛᱷᱟ ᱫᱚ ᱱᱚᱣᱟ ᱠᱟᱱᱟ, ᱡᱩᱫᱤ ᱥᱟᱵᱥᱠᱨᱟᱭᱵᱟᱨ ᱡᱟᱦᱟᱸ ᱛᱤᱱᱟᱹᱜ ᱢᱮᱱᱟᱜ ᱠᱚᱣᱟ, ᱤᱱᱟᱹᱜ ᱜᱮᱠᱚ ᱧᱮᱞ ᱞᱮᱠᱷᱟᱱ ᱢᱤᱫ ᱥᱮᱱᱛᱮ ᱠᱩᱥᱤ ᱜᱮ ᱵᱩᱡᱷᱟᱹᱣ ᱠᱮᱜᱼᱟ᱾ ᱦᱳᱭ᱾ ᱤᱱᱟᱹᱜ ᱵᱟᱝ ᱨᱮᱦᱚᱸ ᱴᱷᱤᱠ ᱜᱮᱭᱟ, ᱤᱱᱟᱹᱜ ᱫᱷᱟᱹᱵᱤᱡ ᱵᱟᱵᱚᱱ ᱥᱮᱱᱚᱜᱼᱟ, ᱤᱱᱟᱹᱜ ᱵᱟᱵᱚᱱ ᱥᱮᱱᱚᱜᱼᱟ, ᱛᱤᱱᱟᱹᱜ ᱫᱷᱟᱹᱵᱤᱡ ᱵᱚᱱ ᱥᱮᱱᱚᱜᱼᱟ? ᱟᱫᱷᱟ᱾ 2 ᱞᱟᱠᱷ ᱥᱟᱵᱥᱠᱨᱟᱭᱵᱟᱨ ᱛᱚ, ᱴᱷᱤᱠ ᱜᱮᱭᱟ, 1 ᱞᱟᱠᱷ ᱜᱟᱱ ᱧᱮᱞ ᱯᱮ᱾ ᱦᱳᱭ᱾ ᱛᱚᱵᱮ ᱦᱚᱸ ᱢᱚᱱᱮ ᱨᱮ ᱨᱟᱹᱥᱠᱟᱹ ᱵᱩᱡᱷᱟᱹᱜᱼᱟ, ᱵᱟᱝᱟ ᱡᱟᱦᱳ ᱪᱚᱲᱟᱣ ᱢᱚᱛᱚ ᱯᱩᱭᱥᱟᱹ ᱠᱚ ᱦᱤᱡᱩᱜᱼᱟ, ᱪᱚᱲᱟᱣ ᱢᱚᱛᱚ ᱢᱮᱱᱮᱡᱽᱢᱮᱱᱴ ᱦᱤᱡᱩᱜᱼᱟ, ᱢᱮᱱᱫᱚ ᱪᱟᱥ ᱠᱟᱹᱢᱤ ᱠᱷᱚᱡ ᱵᱟᱹᱲᱛᱤ ᱧᱚᱜ ᱦᱤᱡᱩᱜᱼᱟ᱾ ᱦᱳᱭ᱾ ᱪᱟᱥ ᱠᱟᱹᱢᱤ ᱨᱮ ᱫᱷᱚᱨᱟ ᱡᱚ ᱟᱵᱚ 24,000 ᱵᱚᱱ ᱦᱤᱥᱟᱹᱵᱮᱜᱼᱟ, 1 ᱞᱟᱠᱷ ᱦᱚᱸ ᱪᱟᱞᱟᱜ ᱨᱮᱦᱚᱸ ᱵᱷᱤᱭᱩᱡᱽ, ᱡᱟᱦᱟᱸ ᱜᱮ ᱚᱱᱟ ᱪᱟᱥ ᱠᱟᱹᱢᱤ ᱞᱮᱠᱟ ᱠᱩᱥᱤ ᱵᱩᱡᱷᱟᱹᱜᱼᱟ, ᱵᱟ ᱤᱭᱩᱴᱩᱵᱽ ᱨᱮᱞᱮ ᱠᱟᱹᱢᱤᱭᱮᱜᱼᱟ, ᱪᱟᱹᱠᱨᱤ ᱠᱟᱜ ᱞᱮᱠᱟ ᱵᱩᱡᱷᱟᱹᱜᱼᱟ, 30,000 ᱜᱟᱱ ᱴᱟᱠᱟ ᱦᱤᱡᱩᱜᱼᱟ᱾ ᱡᱩᱫᱤ ᱤᱱᱟᱹᱜ ᱦᱚᱸ ᱵᱟᱭ ᱦᱤᱡᱩᱜᱼᱟᱭ, ᱡᱩᱫᱤ ᱟᱵᱚ ᱪᱟᱥ ᱠᱟᱹᱢᱤ ᱨᱮ ᱡᱩᱫᱤ 20,000 ᱪᱮᱛᱟᱱ ᱨᱮ, 20,000 ᱪᱮᱛᱟᱱ ᱨᱮ ᱯᱩᱭᱥᱟᱹ ᱵᱚᱱ ᱧᱟᱢᱮᱜᱼᱟ, ᱟᱨ ᱱᱚᱰᱮ ᱤᱭᱩᱴᱩᱵᱽ ᱨᱮ ᱠᱷᱟᱴᱟᱣ ᱠᱟᱛᱮ ᱡᱩᱫᱤ 5,000, 5,000 ᱢᱟ ᱵᱟᱝ ᱦᱤᱡᱩᱜᱼᱟ, 7,000᱾ 7,000 ᱦᱤᱡᱩᱜᱼᱟ, $100, $100 ᱨᱮᱱᱟᱜ ᱯᱩᱭᱥᱟᱹ ᱦᱤᱡᱩᱜᱼᱟ, 7,000 ᱴᱟᱠᱟ ᱵᱚᱱ ᱧᱟᱢᱟ ᱢᱤᱫ ᱪᱟᱸᱫᱳ ᱨᱮ, ᱚᱱᱟ ᱦᱚᱸ ᱠᱷᱩᱵ ᱠᱚᱥᱴᱚ ᱛᱮ᱾ ᱠᱷᱩᱵ ᱠᱚᱥᱴᱚ ᱛᱮ ᱥᱩᱴᱤᱝ ᱥᱩᱴᱤᱝ ᱛᱮ, ᱥᱩᱴᱤᱝ ᱥᱩᱴᱤᱝ ᱛᱮ 7,000 ᱜᱮ ᱥᱮᱴᱮᱨᱟᱭ, ᱢᱟᱱᱮ $100 ᱜᱮ ᱠᱨᱚᱥᱟᱭ᱾ ᱦᱳᱭ᱾ $200 ᱵᱟᱭ ᱥᱮᱴᱮᱨ ᱫᱟᱲᱮᱭᱟᱜᱼᱟᱭ, ᱛᱚᱵᱮ ᱫᱚ ᱟᱵᱚ ᱫᱚ 7,000 ᱵᱟᱠᱷᱨᱟ ᱵᱚᱱ ᱠᱷᱟᱴᱟᱜᱼᱟ ᱤᱭᱩᱴᱩᱵᱽ ᱨᱮ? ᱵᱟᱝᱟ, ᱵᱟᱝᱟ᱾ ᱦᱮᱸ? 5 ᱪᱟᱸᱫᱳ ᱜᱟᱱ ᱡᱩᱫᱤ $100 ᱠᱟᱛᱮ ᱤᱧ ᱧᱟᱢᱟ, 7,000 ᱠᱟᱛᱮ, ᱛᱚᱵᱮ ᱫᱚ 5 ᱪᱟᱸᱫᱳ ᱨᱮ ᱤᱧ $35 ᱤᱧ ᱧᱟᱢᱟ, 35,000 ᱴᱟᱠᱟᱧ ᱧᱟᱢᱟ, ᱥᱮ ᱵᱟᱝ? 7,000 ᱠᱟᱛᱮ 35,000 ᱴᱟᱠᱟᱧ ᱧᱟᱢᱟ᱾ ᱤᱧ ᱡᱩᱫᱤ ᱵᱟᱹᱫᱽ ᱠᱟᱹᱢᱤ ᱜᱮ, ᱢᱤᱫ ᱥᱮᱨᱢᱟ ᱵᱷᱤᱛᱤᱨ ᱨᱮ ᱯᱟᱲᱟᱜ ᱠᱟᱱᱟ ᱛᱤᱱᱟᱹᱜ? ᱵᱟᱨᱭᱟ ᱥᱤᱡᱤᱱ᱾ ᱵᱟᱨᱭᱟ ᱥᱤᱡᱤᱱ ᱨᱮ ᱡᱟᱦᱟᱸ ᱞᱮᱠᱟ ᱦᱤᱥᱟᱹᱵ ᱮᱱᱟ, 24 24 48,000 ᱴᱟᱠᱟ, 50,000 ᱜᱮ ᱥᱟᱵ ᱢᱮ, ᱵᱟᱨᱭᱟ ᱥᱤᱡᱤᱱ ᱨᱮ᱾ ᱢᱟᱱᱮ ᱢᱤᱫ ᱥᱮᱨᱢᱟ ᱵᱷᱤᱛᱤᱨ ᱨᱮ 50,000 ᱵᱟᱹᱫᱽ ᱠᱟᱹᱢᱤ ᱠᱷᱚᱱ ᱜᱮ᱾ ᱮᱢᱟᱱ ᱛᱮᱢᱟᱱ ᱠᱟᱹᱢᱤ ᱟᱨᱦᱚᱸ ᱢᱮᱱᱟᱜ ᱜᱮᱭᱟ᱾ ᱦᱳᱭ᱾ ᱛᱚᱵᱮ ᱢᱟ ᱱᱤᱦᱟᱹᱛᱤ 60-70 ᱦᱟᱡᱟᱨ ᱢᱟᱧ ᱠᱟᱢᱟᱣ ᱫᱟᱲᱮᱭᱟᱜ ᱜᱮᱭᱟ᱾ ᱱᱤᱦᱟᱹᱛᱤ᱾ ᱟᱨ ᱤᱭᱩᱴᱩᱵᱽ ᱨᱮ ᱡᱩᱫᱤ 7,000 ᱠᱟᱛᱮᱫ ᱜᱮ ᱢᱟᱥᱚᱴ ᱨᱮ ᱢᱤᱫ ᱪᱟᱸᱫᱳ ᱨᱤᱧ ᱧᱟᱢ ᱠᱮᱜᱼᱟ, ᱛᱚᱵᱮ ᱢᱤᱫ ᱥᱮᱨᱢᱟ ᱛᱤᱱᱟᱹᱜ? ᱦᱮᱸ? 12 ᱥᱟᱛᱟᱝ 84 ᱦᱟᱡᱟᱨ᱾ 84᱾ ᱦᱮᱸ ᱥᱮ ᱵᱟᱝ? ᱠᱷᱚᱨᱪᱚ ᱠᱚ ᱮᱢᱟᱱ ᱛᱮᱢᱟᱱ ᱢᱮᱱᱟᱜ ᱠᱟᱜᱼᱟ᱾ ᱛᱚᱵᱮ ᱫᱚ ᱤᱭᱩᱴᱩᱵᱽ ᱯᱟᱹᱪᱷᱞᱟᱹ ᱨᱮ ᱠᱟᱹᱢᱤ ᱠᱟᱛᱮ ᱡᱩᱫᱤ ᱵᱷᱟᱹᱜᱤ ᱧᱚᱜ ᱯᱩᱭᱥᱟᱹ ᱵᱟᱝ ᱧᱟᱢᱚᱜᱼᱟ, ᱛᱚᱵᱮ ᱫᱚ ᱞᱚᱥ ᱫᱷᱟᱨᱟ ᱜᱮ ᱵᱩᱡᱷᱟᱹᱜ ᱠᱟᱱᱟ᱾ ᱦᱳᱭ᱾ ᱤᱭᱩᱴᱩᱵᱽ ᱨᱮ ᱠᱟᱹᱢᱤ ᱫᱚ ᱴᱷᱤᱠ ᱵᱟᱭ ᱵᱩᱡᱷᱟᱹᱜ ᱠᱟᱱᱟ᱾ ᱟᱵᱚ ᱵᱟᱦᱨᱮ ᱠᱟᱹᱢᱤ ᱡᱩᱫᱤ ᱚᱱᱠᱟ ᱜᱮᱵᱚᱱ ᱠᱟᱹᱢᱤᱭᱟ ᱨᱮᱜᱩᱞᱟᱨ ᱫᱷᱟᱨᱟ, ᱵᱟᱨ ᱦᱚᱲ ᱡᱩᱫᱤ ᱯᱷᱮᱢᱤᱞᱤ ᱨᱮᱱ ᱠᱤᱱ ᱠᱟᱹᱢᱤᱭᱟ, ᱛᱚᱵᱮ ᱜᱩᱲᱟᱹᱭ ᱯᱩᱭᱥᱟᱹ, ᱟᱹᱰᱤ ᱜᱟᱱ ᱯᱩᱭᱥᱟᱹ ᱦᱤᱡᱩᱜᱼᱟ᱾ ᱦᱳᱭ, ᱟᱹᱰᱤ ᱜᱟᱱ᱾ ᱡᱟᱦᱟᱸ ᱞᱮᱠᱟ ᱪᱟᱥ ᱠᱟᱹᱢᱤ ᱠᱷᱚᱡ 50,000, ᱮᱢᱟᱱ ᱛᱮᱢᱟᱱ ᱠᱟᱹᱢᱤ ᱠᱷᱚᱡ ᱦᱚᱸ 50,000 ᱜᱟᱱ ᱦᱤᱡᱩᱜᱼᱟ᱾ 1 ᱞᱟᱠᱷ ᱫᱚ ᱯᱟᱨᱚᱢᱚᱜ ᱜᱮᱭᱟ᱾ ᱱᱤᱦᱟᱹᱛ᱾ ᱟᱵᱚ ᱡᱩᱫᱤ ᱵᱚᱱ ᱪᱟᱦᱟᱣᱟ, 1 ᱞᱟᱠᱷ ᱫᱚᱵᱚᱱ ᱯᱟᱨᱚᱢ ᱜᱚᱫ ᱠᱟᱜᱼᱟ᱾ ᱫᱤᱱ ᱡᱩᱫᱤ ᱵᱚᱱ ᱠᱟᱹᱢᱤᱭᱟ, ᱤᱭᱩᱴᱩᱵᱽ ᱡᱟᱦᱟᱸ ᱞᱮᱠᱟ ᱫᱤᱱ ᱞᱮ ᱥᱩᱴᱤᱝᱮᱜᱼᱟ, ᱚᱱᱠᱟ ᱜᱮ ᱡᱩᱫᱤ ᱫᱤᱱ ᱞᱮ ᱠᱟᱹᱢᱤᱭᱟ, 1 ᱞᱟᱠᱷ ᱫᱚᱞᱮ ᱯᱟᱨᱚᱢ ᱜᱚᱫ ᱠᱟᱜᱼᱟ᱾ ᱟᱨ ᱡᱩᱫᱤ ᱫᱤᱱ ᱵᱟᱵᱚᱱ ᱠᱟᱹᱢᱤᱭᱟ, ᱧᱩ ᱵᱩᱞᱩᱜ ᱟᱵᱚᱱ, ᱧᱩ ᱠᱟᱛᱮᱫ ᱵᱚᱱ ᱜᱩᱲᱫᱟᱹᱣ ᱵᱟᱲᱟᱜᱼᱟ, ᱩᱱᱠᱩᱣᱟᱜ ᱫᱚ ᱢᱤᱫ ᱥᱮᱨᱢᱟ ᱨᱮ 10,000 ᱛᱟᱦᱮᱸ ᱦᱚᱸ ᱢᱩᱥᱠᱤᱞ ᱜᱮᱭᱟ ᱮᱠᱟᱣᱩᱱᱴ ᱨᱮ, ᱥᱮ ᱥᱮ ᱵᱟᱝᱟ? ᱛᱚ ᱚᱱᱮ ᱚᱱᱠᱟ ᱠᱟᱛᱷᱟ᱾ ᱟᱨᱦᱚᱸ ᱱᱚᱰᱮ ᱠᱷᱚᱨᱪᱚ ᱢᱮᱱᱟᱜ ᱠᱟᱜᱼᱟ᱾ ᱤᱭᱩᱴᱩᱵᱽ ᱨᱮ 7000 ᱠᱟᱢᱟᱣ ᱠᱟᱛᱮᱫ ᱢᱟᱥᱚᱴ ᱨᱮ ᱠᱷᱩᱜ ᱨᱩᱣᱟᱹ ᱱᱚᱜᱼᱚᱭ ᱱᱤᱛ ᱦᱟᱸᱜ ᱧᱟᱢ ᱟᱠᱟᱱᱟ, ᱢᱟᱫᱟᱜ ᱠᱟᱱᱟᱞᱤᱧ, ᱠᱷᱩᱜ ᱨᱩᱣᱟᱹ, ᱱᱚᱣᱟ ᱨᱮᱱᱟᱜ ᱢᱮᱰᱤᱥᱤᱱ ᱠᱷᱚᱨᱪᱟ᱾ ᱥᱤᱛᱩᱝ ᱫᱤᱱ ᱟᱨᱦᱚᱸ ᱪᱮᱫ ᱨᱩᱣᱟᱹ ᱛᱟᱨ? ᱟᱪᱪᱷᱟ, ᱨᱟᱵᱟᱝ ᱫᱤᱱ ᱛᱟᱞᱟᱨᱮ ᱛᱟᱞᱟᱨᱮ ᱨᱟᱵᱟᱝ ᱫᱤᱱ ᱟᱨᱦᱚᱸ ᱪᱮᱫ ᱨᱩᱣᱟᱹ ᱛᱟᱨ ᱦᱤᱡᱩᱜᱼᱟ? ᱚᱱᱮ ᱚᱱᱠᱟᱱ ᱨᱩᱣᱟᱹ ᱠᱚ ᱧᱮᱞ ᱞᱮᱠᱷᱟᱱ ᱚᱱᱟ ᱠᱚᱨᱮ ᱯᱩᱭᱥᱟᱹ ᱡᱩᱫᱤ ᱵᱚᱱ ᱮᱢᱟ ᱛᱟᱞᱟᱨᱮ ᱛᱟᱞᱟᱨᱮ, ᱛᱚᱵᱮ ᱢᱟᱥᱚᱴ ᱨᱮ 2-3 ᱦᱟᱡᱟᱨ ᱜᱮ ᱵᱟᱹᱲᱛᱤᱭᱟᱵᱚᱱᱟ᱾ ᱤᱱᱟᱹᱜ ᱠᱟᱛᱮ ᱫᱚ ᱪᱮᱫ ᱠᱟᱹᱢᱤ ᱨᱮᱵᱚᱱ ᱞᱟᱜᱟᱣ? ᱥᱮ ᱚᱲᱟᱜ ᱫᱩᱣᱟᱹᱨ ᱢᱤᱫ ᱫᱤᱱ ᱦᱤᱞᱳᱜ ᱴᱷᱤᱠ ᱥᱟᱺᱦᱤᱡ ᱜᱟᱱᱚᱜᱼᱟ, ᱥᱮ ᱟᱨ ᱜᱤᱫᱽᱨᱟᱹ ᱯᱤᱫᱽᱨᱟᱹ ᱠᱚ ᱢᱤᱫ ᱫᱤᱱ ᱦᱤᱞᱳᱜ ᱠᱚ ᱯᱟᱲᱦᱟᱣ ᱫᱟᱲᱮᱭᱟᱜᱼᱟ ᱵᱷᱟᱹᱜᱤ ᱴᱷᱤᱠ, ᱥᱮ ᱟᱯᱱᱟᱨ ᱜᱮᱢ ᱢᱮᱱᱴᱮᱱᱟᱱᱥᱚᱜᱼᱟ, ᱪᱮᱫ ᱦᱚᱸ ᱴᱷᱤᱠ ᱥᱟᱺᱦᱤᱡ ᱵᱟᱭ ᱜᱟᱱᱚᱜᱼᱟ᱾ ᱚᱱᱟ ᱠᱷᱟᱹᱛᱤᱨ ᱟᱫᱚ ᱢᱚᱱᱮᱨᱮ ᱱᱚᱝᱠᱟ ᱦᱮᱡ ᱮᱱᱟ ᱡᱮ ᱤᱭᱩᱴᱩᱵᱽ ᱪᱮᱱᱮᱞ ᱫᱚ ᱵᱚᱱᱫ ᱦᱩᱭᱩᱜᱼᱟ᱾ ᱟᱫᱚᱞᱤᱧ ᱨᱚᱯᱚᱲ ᱵᱟᱲᱟᱭᱮᱱᱟ, ᱮ ᱜᱚ, ᱤᱭᱩᱴᱩᱵᱽ ᱪᱮᱱᱮᱞ ᱫᱚ ᱵᱟᱠᱷᱟᱡ ᱞᱟᱝ ᱵᱚᱱᱫᱟ, ᱠᱟᱹᱢᱤ ᱠᱚᱞᱟᱝ ᱥᱮᱱᱚᱜᱼᱟ᱾ ᱟᱫᱚ ᱱᱚᱣᱟ ᱫᱚ ᱟᱯᱮ ᱪᱮᱛᱟᱱ ᱨᱮᱜᱮ ᱰᱤᱯᱮᱱᱰ ᱮᱜᱼᱟᱭ᱾ ᱥᱟᱹᱨᱤᱜᱮ ᱡᱩᱫᱤ ᱟᱯᱮ ᱮᱱᱴᱟᱨᱴᱮᱱᱢᱮᱱᱴ ᱯᱮ ᱵᱩᱡᱷᱟᱹᱣᱮᱜᱼᱟ, ᱛᱚᱵᱮ ᱠᱚᱢᱮᱱᱴ ᱠᱟᱛᱮᱫ ᱵᱟᱰᱟᱭ ᱦᱚᱪᱚ ᱞᱤᱧ ᱯᱮ᱾ ᱟᱞᱮ ᱞᱮ ᱮᱱᱴᱟᱨᱴᱮᱱᱢᱮᱱᱴᱚᱜ ᱠᱟᱱᱟ, ᱱᱤᱦᱟᱹᱛᱤ ᱤᱭᱩᱴᱩᱵᱽ ᱪᱮᱱᱮᱞ ᱫᱚ ᱟᱞᱚᱵᱤᱱ ᱵᱚᱱᱫᱟ, ᱪᱟᱹᱞᱩᱭ ᱵᱤᱱ᱾ ᱛᱚᱵᱮ ᱫᱚ ᱴᱷᱤᱠ ᱜᱮᱭᱟ, ᱢᱟᱲᱟᱝ ᱥᱮᱫ ᱠᱟᱹᱢᱤ ᱞᱤᱧ ᱛᱚᱸᱜᱮ ᱫᱚᱦᱚᱭᱟ᱾ ᱢᱟᱲᱟᱝ ᱥᱮᱫ ᱢᱮᱱᱫᱚ ᱠᱟᱹᱢᱤ ᱦᱟᱸᱜ ᱪᱟᱹᱞᱩ ᱫᱚᱦᱚᱜ ᱜᱮᱭᱟ᱾ ᱮᱱᱴᱟᱨᱴᱮᱱᱢᱮᱱᱴ ᱠᱚᱯᱮ ᱵᱩᱡᱷᱟᱹᱣᱮᱫ ᱠᱷᱟᱱ, ᱟᱨ ᱡᱩᱫᱤ ᱯᱮ ᱧᱮᱞᱮᱫᱼᱟ ᱦᱚᱸ ᱵᱟᱝ ᱵᱩᱡᱷᱟᱹᱜ ᱠᱟᱱᱟ, ᱟᱨ ᱡᱩᱫᱤ ᱥᱩᱫᱷᱟᱹᱨ ᱯᱮ ᱪᱟᱦᱮᱜᱼᱟ ᱚᱠᱟ ᱞᱮᱠᱟ ᱠᱷᱟᱱ ᱫᱚ ᱟᱨᱦᱚᱸ ᱵᱷᱟᱹᱜᱤ ᱮᱱᱴᱟᱨᱴᱮᱱᱢᱮᱱᱴ ᱦᱩᱭ ᱫᱟᱲᱮᱭᱟᱜᱼᱟ, ᱵᱷᱟᱹᱜᱤ ᱧᱚᱜ ᱦᱩᱭ ᱫᱟᱲᱮᱭᱟᱜᱼᱟ᱾ ᱡᱩᱫᱤ ᱥᱴᱳᱨᱤ ᱠᱚ ᱟᱯᱮ ᱯᱮ ᱩᱭᱦᱟᱹᱨᱮᱜᱼᱟ ᱱᱚᱝᱠᱟᱱ ᱥᱴᱳᱨᱤ ᱠᱷᱟᱱ ᱫᱚ ᱵᱷᱟᱹᱜᱤᱜᱼᱟ, ᱱᱚᱝᱠᱟᱱ ᱥᱴᱳᱨᱤ ᱫᱚ ᱵᱟᱝᱟ, ᱛᱚ ᱚᱱᱟ ᱦᱚᱸ ᱦᱩᱭ ᱫᱟᱲᱮᱭᱟᱜᱼᱟ, ᱚᱱᱟ ᱦᱚᱸᱞᱤᱧ ᱧᱮᱞᱟ᱾ ᱵᱟᱰᱟᱭ ᱦᱚᱪᱚ ᱞᱤᱧ ᱯᱮ᱾ ᱟᱨ ᱟᱯᱮᱭᱟᱜ ᱢᱚᱱᱮ ᱨᱮ ᱡᱟᱦᱟᱱᱟᱜ ᱜᱮ ᱢᱮᱱᱟᱜᱼᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱚᱱᱟ ᱪᱮᱛᱟᱱ ᱨᱮ ᱟᱹᱞᱤᱧ ᱠᱟᱹᱢᱤ ᱵᱟᱠᱷᱨᱟ ᱞᱤᱧ ᱪᱮᱥᱴᱟᱭᱟ᱾ ᱚᱱᱟ ᱪᱮᱛᱟᱱ ᱨᱮ ᱟᱹᱞᱤᱧ ᱵᱷᱤᱰᱤᱭᱳ ᱞᱤᱧ ᱟᱹᱜᱩᱭᱟ, ᱚᱱᱠᱟᱱᱟᱜ ᱟᱯᱮ ᱠᱚᱣᱟᱜ ᱠᱟᱛᱷᱟ ᱤᱫᱤ ᱠᱟᱛᱮ᱾ ᱦᱳᱭ᱾ ᱛᱚ ᱱᱚᱜᱼᱚᱭ ᱱᱚᱝᱠᱟ ᱠᱟᱛᱷᱟ, ᱛᱮᱦᱮᱧ ᱚᱱᱟ ᱢᱟᱫᱟᱜ ᱵᱮᱲᱟ ᱨᱮ ᱱᱚᱝᱠᱟᱱ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱫᱚ ᱢᱚᱱᱮ ᱢᱚᱱᱮ ᱛᱮ ᱫᱩᱲᱩᱵ ᱫᱩᱲᱩᱵ ᱛᱮ ᱚᱲᱟᱜ ᱨᱮ ᱩᱭᱦᱟᱹᱨ ᱦᱮᱡ ᱮᱱᱟ, ᱤᱭᱩᱴᱩᱵᱽ ᱢᱟ ᱩᱱᱟᱹᱜ ᱵᱟᱠᱚ ᱧᱮᱞᱮᱜᱼᱟ, ᱵᱟᱠᱷᱟᱡ ᱵᱚᱱᱫ ᱵᱟᱲᱟ ᱠᱟᱛᱮᱫ ᱱᱟᱢᱟᱞ ᱫᱤᱥᱚᱢ ᱥᱮᱫ ᱥᱮᱱ ᱦᱩᱭᱩᱜᱼᱟ᱾ ᱚᱱᱟ ᱦᱩᱭᱩᱜ ᱠᱟᱱᱟ ᱠᱟᱛᱷᱟ᱾ ᱛᱚ ᱡᱷᱚᱛᱚ ᱤᱭᱩᱴᱩᱵᱟᱨ ᱠᱚᱣᱟᱜ ᱢᱚᱱᱮ ᱨᱮᱜᱮ ᱱᱚᱣᱟ ᱠᱚᱥᱪᱟᱱ ᱫᱚ ᱦᱤᱡᱩᱜ ᱠᱟᱱ ᱜᱮᱭᱟ, ᱤᱭᱩᱴᱩᱵᱽ ᱪᱮᱱᱮᱞ ᱫᱚ ᱵᱟᱠᱷᱟᱡ ᱤᱧ ᱵᱚᱱᱫᱟ, ᱮᱴᱟᱜᱟᱜ ᱠᱚᱧ ᱠᱟᱹᱢᱤᱭᱟ, ᱚᱱᱠᱟ ᱦᱤᱡᱩᱜ ᱠᱟᱱ ᱜᱮᱭᱟ᱾ ᱟᱫᱚ ᱚᱱᱮ ᱡᱟᱦᱟᱸ ᱛᱤᱥ ᱠᱚᱨᱮ ᱯᱩᱭᱥᱟᱹ ᱧᱟᱢᱚᱜ ᱠᱟᱱ ᱠᱷᱟᱱ ᱨᱟᱹᱥᱠᱟᱹ ᱵᱩᱡᱷᱟᱹᱜ ᱠᱟᱱᱟ᱾ ᱟᱫᱚ ᱚᱱᱟᱜᱮ ᱟᱯᱮ ᱠᱚ ᱡᱩᱫᱤ ᱴᱷᱤᱠ ᱴᱷᱟᱠ ᱯᱮ ᱵᱩᱡᱷᱟᱹᱣᱮᱜᱼᱟ ᱟᱨ ᱵᱟᱝ ᱚᱠᱟ ᱞᱮᱠᱟᱱᱟᱜ ᱯᱮ ᱠᱷᱚᱡᱚᱜ ᱠᱟᱱᱟ, ᱠᱚᱢᱮᱱᱴ ᱠᱟᱛᱮᱫ ᱵᱟᱰᱟᱭ ᱦᱚᱪᱚ ᱞᱤᱧ ᱯᱮ᱾ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱡᱟᱦᱟᱸ ᱛᱤᱱᱟᱹᱜ ᱥᱟᱵᱥᱠᱨᱟᱭᱵᱟᱨ ᱦᱚᱲ ᱢᱮᱱᱟᱜ ᱠᱚᱣᱟ ᱩᱱᱠᱩ ᱴᱷᱮᱱ ᱥᱮᱴᱮᱨᱚᱜ ᱢᱟ, ᱩᱱᱠᱩ ᱦᱚᱸᱠᱚ ᱠᱚᱢᱮᱱᱴ ᱫᱟᱲᱮᱭᱟᱜ ᱢᱟ ᱟᱞᱮ ᱪᱮᱫ ᱠᱚᱞᱮ ᱫᱚᱨᱠᱟᱨᱚᱜ ᱠᱟᱱᱟ᱾ ᱦᱳᱭ᱾ ᱤᱱᱟᱹ ᱠᱷᱟᱱ ᱫᱚ ᱟᱹᱞᱤᱧ ᱚᱱᱠᱟᱱᱟᱜ ᱞᱤᱧ ᱵᱮᱱᱟᱣᱟ᱾ ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱫᱩᱲᱩᱵ ᱫᱩᱲᱩᱵ ᱛᱮ ᱟᱹᱰᱤᱜᱟᱱ ᱠᱟᱛᱷᱟ ᱞᱤᱧ ᱨᱚᱲ ᱵᱟᱹᱲᱛᱤ ᱠᱮᱜᱼᱟ᱾ ᱦᱳᱭ᱾ ᱟᱨ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾